ᱠᱟᱨᱚᱱ ᱱᱤᱭᱟᱹ ᱡᱟᱦᱟᱸ ᱯᱷᱮᱠ ᱮᱥᱴᱤ, ᱱᱤᱭᱟᱹ ᱥᱚᱢᱚᱥᱥᱟ ᱫᱚ ᱠᱤᱱᱛᱩ ᱟᱹᱰᱤ ᱡᱚᱴᱤᱞ ᱥᱚᱢᱚᱥᱥᱟ᱾ ᱮᱵᱚᱝ ᱤᱧᱟᱹᱜ ᱦᱚᱸ ᱱᱤᱭᱟᱹ ᱢᱚᱱᱮ ᱦᱩᱭᱩᱜᱼᱟ ᱡᱮ ᱮᱢᱚᱱ ᱢᱤᱫᱴᱟᱝ ᱱᱤᱭᱟᱹ ᱥᱚᱢᱚᱥᱥᱟ ᱮᱵᱚᱝ ᱮᱢᱚᱱ ᱢᱤᱫᱴᱟᱝ ᱡᱟᱞ ᱞᱮᱠᱟ ᱱᱤᱭᱟᱹ ᱤᱭᱟᱹᱣ ᱠᱟᱱᱟ, ᱯᱟᱥᱱᱟᱣ ᱠᱟᱱᱟ᱾ ᱠᱟᱹᱢᱤ ᱫᱚ ᱚᱵᱚᱥᱥᱳᱭ ᱯᱨᱚᱭᱳᱡᱚᱱ ᱢᱮᱱᱟᱜᱼᱟ, ᱵᱤᱫᱷᱟᱱ ᱥᱚᱵᱷᱟ ᱨᱮᱦᱚᱸ ᱞᱟᱹᱭ ᱦᱩᱭᱩᱜᱼᱟ, ᱟᱨ ᱟᱵᱚᱣᱟᱜ ᱟᱹᱫᱤᱵᱟᱹᱥᱤ ᱡᱟᱦᱟᱸ ᱥᱚᱝᱜᱚᱴᱷᱚᱱ ᱠᱚ ᱢᱮᱱᱟᱜᱼᱟ, ᱟᱹᱰᱤ ᱵᱷᱟᱹᱜᱤ ᱠᱚ ᱠᱟᱹᱢᱤᱭᱮᱫᱟ ᱱᱤᱭᱟᱹ ᱠᱚ ᱟᱛᱮ᱾ ᱮᱵᱚᱝ ᱢᱮᱱ ᱜᱟᱱᱚᱜᱼᱟ, ᱢᱤᱫ ᱞᱟᱛᱟᱨ ᱛᱮ ᱢᱤᱫᱴᱟᱝ ᱯᱨᱚᱛᱤᱵᱟᱫ ᱪᱟᱞᱟᱜ ᱠᱟᱱᱟ᱾ ᱤᱧ ᱦᱚᱸ ᱩᱱᱠᱩ ᱥᱟᱶ ᱢᱤᱱᱟᱹᱧᱟ᱾ ᱦᱮᱸ, ᱡᱚᱦᱟᱨ ᱜᱮ᱾ ᱛᱮᱦᱮᱧ ᱥᱮᱴᱮᱨ ᱦᱩᱭ ᱠᱟᱱᱟ ᱵᱟᱸᱠᱩᱲᱟ ᱡᱮᱞᱟ ᱨᱮᱱᱟᱜ ᱡᱚᱝᱜᱚᱞ ᱢᱚᱦᱚᱞ ᱮᱞᱟᱠᱟ ᱨᱮ᱾ ᱚᱱᱟ ᱡᱚᱝᱜᱚᱞ ᱢᱚᱦᱚᱞ ᱮᱞᱟᱠᱟ ᱨᱮᱜᱮ ᱮᱠᱫᱚᱢ ᱱᱟᱣᱟ ᱜᱟᱱ ᱛᱮ ᱮᱠᱫᱚᱢ ᱛᱮᱦᱮᱧ ᱥᱮᱴᱮᱨ ᱦᱩᱭ ᱠᱟᱱᱟ, ᱡᱟᱦᱟᱸ ᱫᱚ ᱢᱤᱫ ᱢᱟᱪᱮᱫ ᱧᱟᱢ ᱦᱩᱭ ᱠᱟᱱᱟ᱾ ᱱᱩᱭ ᱢᱟᱪᱮᱫ ᱚᱠᱚᱭ ᱠᱟᱱᱟᱭ, ᱟᱭᱟᱜ ᱯᱚᱨᱤᱪᱚᱭ ᱪᱮᱫ, ᱮᱠᱫᱚᱢ ᱥᱚᱨᱟᱥᱚᱨᱤ ᱩᱱᱤ ᱥᱟᱞᱟᱜ ᱠᱩᱠᱞᱤ ᱨᱚᱯᱚᱲ ᱦᱩᱭᱩᱜᱼᱟ᱾ ᱡᱚᱦᱟᱨ ᱜᱮ ᱫᱤᱫᱤ᱾ ᱯᱳᱭᱞᱳ ᱨᱮᱜᱮᱧ ᱠᱩᱞᱤᱭᱮᱫ ᱢᱮᱭᱟ, ᱟᱢᱟᱜ ᱩᱯᱨᱩᱢ ᱡᱩᱫᱤᱢ ᱞᱟᱹᱭ ᱞᱮᱠᱷᱟᱱ᱾ ᱡᱚᱦᱟᱨ, ᱧᱮᱧᱮᱞᱤᱭᱟᱹ ᱠᱚ, ᱤᱧᱟᱹᱜ ᱡᱚᱦᱟᱨ, ᱟᱭᱢᱟ ᱥᱟᱨᱦᱟᱣ᱾ ᱤᱧ ᱫᱚ ᱛᱚᱱᱩᱥᱨᱤ ᱦᱟᱸᱥᱫᱟ, ᱱᱤᱭᱟᱹ ᱵᱟᱸᱠᱩᱲᱟ ᱡᱮᱞᱟ ᱨᱮᱭᱟᱜ ᱨᱟᱱᱤᱵᱟᱸᱫᱷ ᱵᱞᱚᱠ ᱨᱮᱱ ᱠᱩᱲᱤ ᱜᱤᱫᱽᱨᱟᱹ ᱠᱟᱹᱱᱟᱹᱧ᱾ ᱟᱨ ᱤᱧᱟᱹᱜ ᱯᱳᱭᱞᱳ ᱪᱟᱹᱠᱨᱤ ᱫᱚ ᱦᱩᱭᱩᱜ ᱠᱟᱱᱟ ᱪᱷᱮᱸᱫᱟ ᱯᱟᱛᱷᱚᱨ ᱥᱠᱩᱞ, ᱚᱸᱰᱮ ᱫᱚ ᱤᱧ ᱫᱩᱧ ᱛᱟᱦᱮᱸ ᱠᱟᱱᱟ 2009 ᱠᱷᱚᱱ᱾ ᱚᱱᱟ ᱛᱟᱭᱱᱚᱢ 2015 ᱨᱮ ᱤᱧ ᱫᱚ ᱥᱟᱣᱩᱛᱷ ᱥᱤᱴᱤ ᱰᱮ ᱠᱚᱞᱮᱡᱽ, ᱡᱟᱦᱟᱸ ᱫᱚ ᱦᱤᱲᱚᱢᱵᱚ ᱪᱚᱱᱫᱨᱚ ᱧᱩᱛᱩᱢ, ᱚᱸᱰᱮ ᱵᱟᱝᱞᱟ ᱵᱤᱵᱷᱟᱜᱽ ᱨᱮᱱ ᱚᱫᱽᱫᱷᱟᱯᱤᱠᱟ ᱦᱤᱥᱟᱹᱵ ᱛᱤᱧ ᱛᱟᱦᱮᱸ ᱠᱟᱱᱟ᱾ ᱟᱨ ᱱᱤᱛᱚᱜ ᱫᱚ ᱱᱤᱭᱟᱹ ᱢᱤᱫᱴᱟᱝ ᱮᱴᱟᱜ ᱯᱷᱤᱞᱰ ᱨᱤᱧ ᱦᱮᱡ ᱟᱠᱟᱱᱟ᱾ ᱟᱪᱪᱷᱟ, ᱧᱮᱞᱚᱜ ᱠᱟᱱᱟ ᱡᱟᱦᱟᱸ ᱫᱚ 291 ᱡᱟᱦᱟᱸ ᱥᱤᱴ ᱦᱮᱱᱟᱜᱼᱟ ᱵᱤᱫᱷᱟᱱ ᱥᱚᱵᱷᱟ, ᱚᱱᱟ ᱥᱤᱴ ᱨᱮ ᱟᱢᱟᱜ ᱧᱩᱛᱩᱢ ᱠᱤ ᱢᱮᱱᱟᱜᱼᱟ? ᱦᱮᱸ᱾ ᱚᱠᱟᱴᱟᱜ ᱤᱭᱟᱹ ᱠᱷᱚᱱᱮᱢ ᱛᱤᱸᱜᱩ ᱟᱠᱟᱱ ᱛᱮ? ᱤᱧ ᱫᱩᱧ ᱛᱤᱸᱜᱩ ᱟᱠᱟᱱᱟ ᱨᱟᱱᱤᱵᱟᱸᱫᱷ ᱠᱮᱱᱫᱨᱚ ᱠᱷᱚᱱ, ᱨᱟᱱᱤᱵᱟᱸᱫᱷ ᱵᱤᱫᱷᱟᱱ ᱥᱚᱵᱷᱟ ᱠᱷᱚᱱ᱾ ᱟᱢ ᱛᱚ ᱢᱟᱪᱮᱫ ᱢᱤᱫᱴᱤᱡ, ᱟᱨ ᱱᱚᱣᱟ ᱨᱟᱡᱽᱱᱤᱛᱤ ᱫᱚᱞ ᱨᱮ ᱟᱬᱜᱚ ᱨᱮᱱᱟᱜ ᱩᱫᱽᱫᱮᱥᱥᱚ ᱪᱮᱫ? ᱩᱫᱽᱫᱮᱥᱥᱚ ᱫᱚ ᱦᱩᱭᱩᱜ ᱠᱟᱱᱟ, ᱤᱧ ᱡᱟᱦᱟᱸ ᱚᱧᱪᱚᱞ ᱨᱮ ᱦᱤᱱᱟᱹᱧᱟ, ᱥᱮ ᱱᱤᱭᱟᱹ ᱡᱟᱦᱟᱸ ᱨᱟᱱᱤᱵᱟᱸᱫᱷ ᱡᱟᱦᱟᱸ ᱵᱤᱫᱷᱟᱱ ᱥᱚᱵᱷᱟ ᱠᱮᱱᱫᱨᱚ, ᱱᱚᱰᱮ ᱫᱚ ᱢᱮᱱ ᱜᱟᱱᱚᱜᱼᱟ, ᱟᱵᱚ ᱟᱹᱫᱤᱵᱟᱹᱥᱤᱭᱟᱜ ᱡᱟᱦᱟᱸ ᱳᱭᱛᱤᱡᱽᱡᱷᱚ ᱥᱮ ᱟᱹᱫᱤᱵᱟᱹᱥᱤᱭᱟᱜ ᱡᱟᱦᱟᱸ ᱫᱟᱲᱮ, ᱚᱱᱟ ᱫᱚ ᱠᱤᱱᱛᱩ ᱟᱹᱰᱤ ᱜᱟᱱ ᱜᱮ᱾ ᱮᱵᱚᱝ ᱢᱮᱱ ᱜᱟᱱᱚᱜᱼᱟ, ᱡᱟᱦᱟᱸ ᱵᱷᱳᱠᱟᱞ ᱵᱚᱱ ᱞᱟᱹᱭᱟ ᱟᱨᱠᱤ, ᱟᱹᱫᱤᱵᱟᱹᱥᱤ ᱥᱚᱨ ᱡᱟᱦᱟᱸ, ᱚᱱᱟ ᱠᱤᱱᱛᱩ ᱟᱹᱰᱤ ᱵᱮᱥᱤ ᱜᱮ ᱟᱸᱡᱚᱢᱚᱜᱼᱟ᱾ ᱟᱨ ᱤᱧ ᱡᱮᱦᱮᱛᱩ ᱚᱱᱟ ᱜᱚᱵᱮᱥᱚᱱᱟ ᱠᱟᱹᱢᱤ ᱥᱮ ᱵᱤᱵᱷᱤᱱᱱᱚ ᱨᱚᱠᱚᱢ ᱡᱟᱦᱟᱸ ᱯᱚᱛᱨᱤᱠᱟ ᱥᱮ ᱚᱞ ᱠᱚ ᱥᱟᱶ ᱡᱚᱯᱲᱟᱣ ᱤᱧ ᱛᱟᱦᱮᱸ ᱠᱟᱱᱟ, ᱡᱚᱯᱲᱟᱣ ᱮᱠᱷᱚᱱᱳ ᱦᱤᱱᱟᱹᱧ ᱜᱮᱭᱟ᱾ ᱟᱫᱚ ᱚᱱᱟ ᱨᱮᱭᱟᱜ ᱠᱟᱹᱢᱤ ᱦᱚᱛᱮᱡ ᱛᱮ ᱵᱤᱵᱷᱤᱱᱱᱚ ᱡᱟᱭᱜᱟ ᱨᱮ ᱯᱷᱤᱞᱰ ᱣᱟᱨᱠ ᱠᱚᱨᱮᱧ ᱥᱮᱱ ᱠᱟᱱᱟ᱾ ᱚᱱᱟ ᱫᱚ ᱟᱵᱚᱣᱟᱜ ᱥᱴᱮᱴ ᱨᱮᱦᱚᱸ, ᱥᱴᱮᱴ ᱵᱟᱦᱨᱮ ᱨᱮᱦᱚᱸ, ᱮᱵᱚᱝ ᱟᱵᱚ ᱥᱴᱮᱴ ᱢᱚᱫᱽᱫᱷᱮ ᱨᱮᱦᱚᱸ ᱟᱹᱰᱤᱜᱟᱱ ᱡᱮᱞᱟ ᱨᱮ ᱤᱧ ᱫᱚᱧ ᱵᱷᱤᱡᱤᱴ ᱟᱠᱟᱫᱟ᱾ ᱟᱫᱚ ᱡᱟᱦᱟᱸ ᱢᱚᱱᱮ ᱦᱩᱭ ᱠᱟᱱᱟ ᱡᱮ ᱟᱵᱚ ᱡᱟᱦᱟᱸ ST seat ᱠᱚ ᱢᱮᱱᱟᱜᱼᱟ, ᱥᱮ ᱟᱵᱚ ᱱᱚᱰᱮ ᱯᱚᱥᱪᱤᱢ ᱵᱚᱝᱜᱚ ᱨᱟᱡᱽᱡᱚ ᱥᱚᱨᱠᱟᱨᱟᱜ ᱡᱟᱦᱟᱸ, ᱪᱮᱫ ᱤᱧ ᱞᱟᱹᱭᱟ, ᱢᱤᱫᱴᱟᱝ ᱯᱞᱟᱴᱯᱷᱚᱨᱢ ᱡᱟᱦᱟᱸ ᱢᱮᱱᱟᱜᱼᱟ, ᱚᱸᱰᱮ ᱵᱳᱫᱷᱚᱭ ᱦᱮᱡ ᱨᱮᱭᱟᱜ ᱯᱨᱚᱭᱳᱡᱚᱱ ᱢᱮᱱᱟᱜᱼᱟ, ᱢᱤᱫᱴᱟᱝ ᱞᱟᱹᱠᱛᱤ ᱢᱮᱱᱟᱜᱼᱟ᱾ ᱠᱟᱨᱚᱱ ᱟᱵᱚᱣᱟᱜ ᱡᱟᱦᱟᱸ ᱠᱚᱱᱴᱷᱚᱥᱚᱨ ᱵᱚᱱ ᱞᱟᱹᱭᱟ, ᱢᱟᱱᱮ ᱫᱤᱠᱩ ᱛᱮᱵᱚᱱ ᱞᱟᱹᱭᱫᱟ, ᱠᱤᱱᱛᱩ ᱟᱹᱫᱤᱵᱟᱹᱥᱤ ᱥᱚᱨ ᱡᱟᱦᱟᱸ, ᱥᱮ ᱟᱹᱫᱤᱵᱟᱹᱥᱤ ᱟᱵᱚᱣᱟᱜ ᱟᱲᱟᱝ ᱡᱟᱦᱟᱸ, ᱚᱱᱟ ᱥᱟᱝᱥᱚᱫ ᱨᱮᱦᱚᱸ ᱛᱟᱨᱠᱚ ᱨᱮᱭᱟᱜ ᱯᱨᱚᱭᱳᱡᱚᱱ ᱢᱮᱱᱟᱜᱼᱟ᱾ ᱠᱟᱨᱚᱱ ᱟᱵᱚᱣᱟᱜ ᱡᱮᱢᱚᱱ ᱵᱮᱥ ᱠᱤᱪᱷᱩ ᱡᱟᱦᱟᱸ ᱥᱩᱵᱤᱫᱷᱟ ᱚᱥᱩᱵᱤᱫᱷᱟ ᱥᱮ ᱯᱨᱚᱭᱳᱡᱚᱱ, ᱢᱮᱱ ᱜᱟᱱᱚᱜᱼᱟ ᱥᱤᱠᱠᱷᱟ ᱨᱮᱭᱟᱜ ᱦᱟᱨ ᱱᱤᱭᱟᱹ ᱟᱛᱮ ᱦᱚᱸ ᱠᱟᱹᱴᱤᱡ ᱛᱟᱭᱱᱚᱢ ᱥᱮᱫ ᱜᱮ ᱦᱮᱱᱟᱜ ᱵᱚᱱᱟ, ᱟᱨ ᱛᱟᱹᱣ ᱞᱟᱦᱟ ᱠᱷᱚᱡ ᱫᱚ ᱟᱹᱰᱤ ᱟᱹᱰᱤ ᱜᱟᱱ ᱜᱮᱵᱚᱱ ᱞᱟᱦᱟ ᱦᱮᱡ ᱟᱠᱟᱱᱟ᱾ ᱟᱨ ᱚᱱᱟ ᱪᱷᱟᱲᱟ ᱦᱚᱸ ᱟᱵᱚ ᱥᱚᱨᱠᱟᱨ ᱯᱟᱦᱴᱟ ᱠᱷᱚᱱ ᱡᱟᱦᱟᱸ ᱩᱱᱱᱚᱭᱚᱱ ᱯᱨᱚᱠᱚᱞᱯᱚ ᱡᱟᱦᱟᱸ ᱠᱚ ᱢᱮᱱᱟᱜᱼᱟ, ᱚᱱᱟ ᱠᱚ ᱮᱠᱫᱚᱢ ᱟᱹᱛᱩ ᱫᱤᱥᱚᱢ ᱠᱚᱨᱮ ᱴᱷᱤᱠ ᱥᱟᱺᱦᱤᱡ ᱥᱮᱴᱮᱨᱚᱜ ᱠᱟᱱᱟ ᱥᱮ ᱵᱟᱝ, ᱚᱱᱟ ᱨᱮᱭᱟᱜ ᱢᱮᱱ ᱜᱟᱱᱚᱜᱼᱟ ᱡᱮ ᱟᱠᱚ ᱫᱷᱟᱹᱵᱤᱡ ᱚᱱᱟ ᱥᱮᱴᱮᱨ ᱮᱵᱚᱝ ᱚᱱᱟ ᱴᱷᱤᱠ ᱵᱷᱟᱵᱮ ᱟᱠᱚ ᱠᱚ ᱵᱮᱵᱚᱦᱟᱨ ᱫᱟᱲᱮᱜ ᱠᱟᱱᱟ ᱥᱮ ᱵᱟᱝ, ᱱᱤᱭᱟᱹ ᱠᱚ ᱟᱹᱰᱤ ᱜᱟᱱ ᱠᱩᱠᱞᱤ ᱤᱧᱟᱹᱜ ᱢᱚᱱᱮ ᱨᱮ ᱦᱮᱡ ᱞᱮᱱᱟ᱾ ᱡᱮ ᱛᱟᱦᱚᱞᱮ ᱢᱤᱫᱴᱟᱝ ᱟᱞᱟᱫᱟ ᱯᱷᱤᱞᱰ ᱦᱩᱭᱩᱜ ᱠᱟᱱᱟ, ᱤᱧ ᱵᱩᱡᱽ ᱫᱤᱧ ᱡᱮ ᱢᱤᱫᱴᱟᱝ ᱥᱤᱠᱠᱷᱟ ᱡᱚᱜᱚᱛ ᱠᱷᱚᱡ ᱢᱤᱫᱴᱟᱝ ᱨᱟᱡᱽᱱᱳᱭᱛᱤᱠ ᱯᱷᱤᱞᱰ, ᱠᱤᱱᱛᱩ ᱵᱟᱱᱟᱨ ᱯᱷᱤᱞᱰ ᱢᱚᱫᱽᱫᱷᱮ ᱨᱮ ᱛᱚ ᱠᱳᱱᱳ ᱵᱤᱨᱳᱫᱷ ᱵᱟᱹᱱᱩᱜᱼᱟ᱾ ᱟᱨ ᱤᱧᱟᱹᱜ ᱡᱟᱦᱟᱸ ᱩᱫᱽᱫᱮᱥᱥᱚ, ᱚᱱᱟ ᱫᱚ ᱦᱩᱭᱩᱜ ᱠᱟᱱᱟ ᱱᱤᱭᱟᱹ ᱠᱚ ᱟᱛᱮᱫ ᱜᱮ ᱡᱩᱫᱤ ᱤᱧ ᱠᱟᱹᱢᱤ ᱫᱟᱲᱮᱭᱟᱜ ᱤᱧ, ᱚᱱᱟ ᱤᱧᱟᱹᱜ, ᱢᱟᱱᱮ ᱤᱧᱟᱹᱜ ᱤᱪᱪᱷᱟᱹ ᱛᱤᱧ᱾ ᱱᱚᱣᱟ ᱞᱟᱦᱟ ᱨᱮᱦᱚᱸ ᱛᱚ ᱡᱟᱦᱟᱸ ᱧᱮᱞᱚᱜ ᱠᱟᱱ ᱛᱟᱦᱮᱸᱫ, ᱵᱤᱫᱷᱟᱱ ᱥᱚᱵᱷᱟ ᱨᱮ ᱥᱟᱱᱛᱟᱲ ᱠᱚ ᱛᱟᱦᱮᱸ ᱠᱟᱱᱟ, ᱟᱨ ᱩᱱᱠᱩ ᱥᱟᱱᱛᱟᱲ ᱵᱤᱫᱷᱟᱱ ᱥᱚᱵᱷᱟ ᱨᱮ ᱵᱟᱠᱚ ᱧᱮᱞ ᱠᱟᱛᱮ ᱱᱚᱣᱟ ᱠᱚ? ᱪᱮᱫᱟᱜ ᱵᱟᱝ, ᱱᱤᱭᱟᱹ ᱞᱟᱦᱟ ᱦᱚᱸ ᱠᱟᱹᱢᱤ ᱦᱩᱭ ᱠᱟᱱᱟ᱾ ᱠᱟᱨᱚᱱ ᱟᱵᱚ ᱵᱚᱱ ᱧᱮᱞᱮᱜᱼᱟ ᱡᱮ ᱥᱤᱠᱠᱷᱟ ᱢᱟᱫᱽᱫᱷᱚᱢ ᱨᱮᱦᱚᱸ ᱥᱮ ᱟᱵᱚᱣᱟᱜ ᱥᱟᱝᱥᱠᱨᱤᱛᱤᱠ ᱡᱟᱦᱟᱸ ᱨᱚᱠᱠᱷᱟ ᱛᱟᱹᱜᱤᱫ ᱨᱮᱦᱚᱸ ᱟᱹᱰᱤᱜᱟᱱ ᱠᱟᱹᱢᱤ ᱫᱚ ᱦᱩᱭ ᱠᱟᱱᱟ, ᱠᱟᱹᱢᱤ ᱦᱩᱭ ᱤᱫᱤᱜ ᱠᱟᱱᱟ᱾ ᱚᱱᱟ ᱠᱟᱹᱢᱤ ᱜᱮ ᱟᱨᱚ ᱞᱟᱦᱟ ᱥᱮᱫ ᱞᱟᱯᱷᱟᱝ ᱤᱫᱤ ᱦᱩᱭᱩᱜᱼᱟ, ᱚᱱᱟ ᱤᱧᱟᱹᱜ ᱤᱪᱪᱷᱟᱹ᱾ ᱟᱪᱪᱷᱟ, ᱟᱢ ᱱᱚᱣᱟ ᱨᱟᱱᱤᱵᱟᱸᱫᱷ ᱵᱤᱫᱷᱟᱱ ᱥᱚᱵᱷᱟ ᱨᱮ ᱵᱷᱳᱴ ᱮᱢ ᱛᱤᱸᱜᱩ ᱟᱠᱟᱱᱟ, ᱡᱟᱦᱟᱸ ᱫᱚ ᱥᱟᱥᱚᱠ ᱫᱚᱞ ᱨᱮ, ᱛᱤᱱᱟᱹᱜ ᱜᱟᱱ ᱟᱥᱟᱭ ᱫᱟᱢ ᱱᱚᱣᱟ ᱵᱷᱳᱴ ᱛᱤᱧ ᱡᱤᱛᱟᱹᱜ ᱟᱹᱧ ᱢᱮᱱᱛᱮ ᱱᱚᱣᱟ ᱱᱤᱭᱟᱹ ᱡᱚᱝᱜᱚᱞ ᱢᱚᱦᱚᱞ ᱨᱮ? ᱡᱚᱝᱜᱚᱞ ᱢᱚᱦᱚᱞ ᱨᱮᱭᱟᱜ ᱡᱟᱦᱟᱸ ᱯᱟᱞᱥ, ᱥᱮ ᱢᱮᱱ ᱜᱟᱱᱚᱜᱼᱟ, ᱱᱤᱡᱮ ᱞᱮᱠᱟ ᱦᱚᱸ ᱠᱤᱪᱷᱩᱴᱟ ᱫᱚᱧ ᱥᱟᱨᱵᱷᱮ ᱟᱠᱟᱫᱟ᱾ ᱢᱚᱱᱮ ᱦᱩᱭᱩᱜ ᱠᱟᱱᱟ ᱛᱚ ᱡᱚᱝᱜᱚᱞ ᱢᱚᱦᱚᱞ ᱨᱮᱱ ᱡᱟᱦᱟᱸ ᱟᱵᱚᱨᱮᱱ ᱚᱫᱷᱤᱵᱟᱥᱤ ᱠᱚ ᱢᱮᱱᱟᱜ ᱠᱚᱣᱟ, ᱱᱤᱭᱟᱹ ᱨᱟᱱᱤᱵᱟᱸᱫᱷ ᱵᱤᱫᱷᱟᱱ ᱥᱚᱵᱷᱟ ᱨᱮ ᱟᱵᱚ ᱟᱹᱫᱤᱵᱟᱹᱥᱤ ᱮᱵᱚᱝ ᱟᱹᱫᱤᱵᱟᱹᱥᱤ ᱪᱷᱟᱲᱟ ᱦᱚᱸ ᱟᱨᱚ ᱡᱟᱦᱟᱸ ᱛᱤᱱᱟᱹᱜ ᱚᱫᱷᱤᱵᱟᱥᱤ ᱠᱚ ᱢᱮᱱᱟᱜ ᱠᱚᱣᱟ, ᱟᱥᱟ ᱠᱚᱨᱤ ᱚᱱᱟ ᱥᱩᱡᱳᱜᱽ ᱠᱚ ᱮᱢᱤᱧᱟ ᱡᱮ ᱢᱤᱫᱴᱟᱝ, ᱢᱮᱱ ᱜᱟᱱᱚᱜᱼᱟ, ᱢᱤᱫᱴᱟᱝ ᱱᱟᱣᱟ ᱯᱷᱤᱞᱰ ᱨᱮ ᱤᱧ ᱦᱮᱡ ᱟᱠᱟᱱᱟ, ᱢᱤᱫᱴᱟᱝ ᱥᱩᱡᱳᱜᱽ ᱠᱚ ᱮᱢᱤᱧ ᱢᱟ, ᱤᱧ ᱚᱱᱟ ᱠᱟᱹᱢᱤ ᱨᱮᱭᱟᱜ ᱤᱧ ᱪᱮᱥᱴᱟᱭᱟ, ᱚᱱᱟ ᱟᱥᱟ ᱤᱧ ᱫᱚᱦᱚᱭᱮᱫᱟ᱾ ᱟᱨ ᱚᱫᱷᱤᱵᱟᱥᱤ ᱪᱮᱛᱟᱱ ᱦᱚᱸ ᱤᱧᱟᱹᱜ ᱢᱤᱫᱴᱟᱝ, ᱢᱮᱱ ᱜᱟᱱᱚᱜᱼᱟ ᱡᱮ ᱵᱷᱚᱨᱥᱟ ᱢᱮᱱᱟᱜᱼᱟ ᱥᱮ ᱵᱤᱥᱥᱟᱹᱥ ᱢᱮᱱᱟᱜᱼᱟ᱾ ᱟᱥᱟ ᱠᱚᱨᱤ ᱛᱟᱦᱮᱱᱟᱠᱚ ᱥᱚᱸᱜᱮ ᱨᱮ, ᱫᱟᱲᱮ ᱛᱷᱩᱢ ᱠᱚ ᱮᱢᱤᱧᱟ᱾ ᱦᱚᱸᱜᱼᱚᱭ ᱡᱮ ᱟᱢ ᱡᱤᱛᱟᱹᱣ ᱞᱮᱱᱠᱷᱟᱱ ᱯᱳᱭᱞᱳ ᱠᱟᱹᱢᱤ ᱦᱚᱨᱟ ᱪᱮᱫ ᱮᱢ ᱩᱫᱩᱜᱟᱢ ᱱᱚᱣᱟ ᱡᱚᱝᱜᱚᱞ ᱢᱚᱦᱚᱞ ᱥᱮ ᱨᱟᱱᱤᱵᱟᱸᱫᱷ ᱵᱤᱫᱷᱟᱱ ᱥᱚᱵᱷᱟ ᱨᱮᱱᱟᱜ? ᱡᱮᱢᱚᱱ ᱢᱤᱫᱴᱟᱝ ᱡᱟᱭᱜᱟ ᱨᱮᱭᱟᱜ ᱩᱱᱱᱚᱭᱚᱱ ᱴᱷᱤᱠ ᱴᱷᱟᱠ ᱦᱩᱭᱩᱜ ᱠᱟᱱᱟ ᱥᱮ ᱵᱟᱝ, ᱥᱮ ᱚᱸᱰᱮ ᱪᱮᱫ ᱞᱮᱠᱟᱱ ᱛᱤᱱᱟᱹᱜ ᱜᱟᱱ ᱩᱱᱱᱚᱛᱤ ᱦᱩᱭᱩᱜ ᱠᱟᱱᱟ ᱥᱮ ᱵᱟᱝ, ᱚᱱᱟ ᱫᱚᱵᱚᱱ ᱧᱮᱞᱟ ᱦᱚᱨ ᱰᱟᱦᱟᱨ ᱥᱮ ᱧᱩ ᱫᱟᱜ, ᱡᱟᱦᱟᱸ ᱠᱚ ᱵᱮᱵᱚᱥᱛᱷᱟ ᱢᱮᱱᱟᱜᱼᱟ, ᱚᱱᱟ ᱛᱤᱱᱟᱹᱜ ᱜᱟᱱ ᱴᱷᱤᱠ ᱴᱷᱟᱠ ᱥᱮᱴᱮᱨᱚᱜ ᱠᱟᱱᱟ ᱥᱮ ᱵᱟᱝ, ᱠᱤᱝᱵᱟ ᱚᱱᱟ ᱚᱧᱪᱚᱞ ᱨᱮᱭᱟᱜ ᱥᱮᱪᱮᱫ ᱨᱮᱭᱟᱜ ᱦᱟᱨ ᱪᱮᱫ ᱞᱮᱠᱟ, ᱡᱟᱦᱟᱸ ᱩᱱᱱᱚᱭᱚᱱ ᱯᱨᱚᱠᱚᱞᱯᱚ ᱠᱚ ᱢᱮᱱᱟᱜᱼᱟ, ᱴᱷᱤᱠ ᱴᱷᱟᱠ ᱩᱱᱠᱩ ᱠᱚ ᱫᱷᱟᱹᱵᱤᱡ ᱥᱮᱴᱮᱨᱚᱜ ᱠᱟᱱᱟ ᱥᱮ ᱵᱟᱝ᱾ ᱟᱨ ᱢᱤᱫᱴᱟᱝ ᱡᱟᱦᱟᱸ ᱚᱥᱩᱵᱤᱫᱷᱟ ᱢᱮᱱᱟᱜᱼᱟ, ᱟᱹᱰᱤ ᱦᱚᱲᱟᱜ ᱜᱮ ᱦᱚᱭᱛᱳ ᱟᱵᱚ, ᱵᱤᱥᱮᱥ ᱠᱟᱛᱮ ᱟᱵᱚ ᱟᱹᱫᱤᱵᱟᱹᱥᱤ ᱢᱚᱫᱽᱫᱷᱮ ᱨᱮ, ᱩᱱᱠᱩᱣᱟᱜ ᱡᱟᱦᱟᱸ ᱠᱚ ᱞᱟᱹᱭᱟ ᱠᱟᱜᱚᱡᱽ ᱯᱚᱛᱨᱚ, ᱵᱤᱵᱷᱤᱱᱱᱚ ᱨᱚᱠᱚᱢᱟᱜ ᱠᱟᱜᱚᱡᱽ ᱯᱚᱛᱨᱚ, ᱚᱱᱟ ᱠᱚ ᱟᱛᱮ ᱦᱚᱸ ᱠᱤᱪᱷᱩ ᱮᱴᱠᱮᱴᱚᱬᱮ ᱢᱮᱱᱟᱜᱼᱟ᱾ ᱚᱱᱟ ᱠᱷᱟᱹᱛᱤᱨ ᱛᱮ ᱧᱮᱞᱚᱜᱼᱟ ᱡᱮ ᱦᱚᱭᱛᱳ ᱚᱱᱟ ᱯᱨᱚᱠᱚᱞᱯᱚ ᱠᱚ ᱴᱷᱤᱠ ᱴᱷᱟᱠ ᱵᱟᱠᱚ ᱧᱟᱢᱮᱜᱼᱟ᱾ ᱟᱫᱚ ᱱᱤᱭᱟᱹ ᱡᱷᱚᱛᱚ ᱯᱟᱦᱴᱟ ᱜᱮ ᱤᱧᱟᱹᱜ ᱚᱱᱟ ᱤᱪᱪᱷᱟᱹ ᱢᱮᱱᱟᱜᱼᱟ ᱡᱮ ᱱᱤᱭᱟᱹ ᱠᱚ ᱟᱛᱮ ᱮᱠᱫᱚᱢ ᱡᱮᱢᱚᱱ ᱢᱮᱱ ᱜᱟᱱᱚᱜᱼᱟ ᱚᱲᱟᱜ ᱫᱷᱟᱹᱵᱤᱡ ᱡᱮᱢᱚᱱ ᱥᱮᱴᱮᱨᱚᱜ ᱢᱟ, ᱢᱟᱱᱮ ᱩᱱᱠᱩ ᱚᱱᱟ ᱠᱚ ᱠᱟᱹᱢᱤ ᱞᱟᱹᱜᱤᱫ ᱵᱟᱦᱨᱮ ᱦᱮᱡ ᱫᱚ ᱥᱩᱫᱷᱩ ᱵᱟᱝ, ᱟᱵᱚ ᱡᱮᱢᱚᱱ ᱞᱮᱢᱯ ᱥᱟᱝ ᱡᱩᱠᱛᱚ ᱜᱨᱩᱯ ᱢᱮᱱᱟᱜ ᱠᱚᱣᱟ, ᱥᱮ ᱥᱮᱞᱯ ᱜᱨᱩᱯ ᱢᱮᱱᱟᱜ ᱠᱚᱣᱟ, ᱟᱭᱢᱟ ᱱᱤᱝᱠᱟᱹ ᱵᱮᱥ ᱠᱤᱪᱷᱩ ᱯᱨᱚᱥᱟᱥᱚᱱᱤᱠ ᱡᱟᱭᱜᱟ ᱠᱷᱚᱡ ᱦᱮᱞᱯ ᱵᱚᱱ ᱮᱢ ᱫᱟᱲᱮᱭᱟᱠᱚᱣᱟ᱾ ᱟᱫᱚ ᱡᱟᱦᱟᱸ ᱛᱤᱱᱟᱹᱜ ᱢᱮᱱ ᱜᱟᱱᱚᱜᱼᱟ, ᱱᱤᱭᱟᱹ ᱯᱨᱚᱠᱚᱞᱯᱚ ᱠᱚ ᱩᱱᱠᱩ ᱫᱷᱟᱹᱵᱤᱡ ᱤᱫᱤ᱾ ᱛᱚᱵᱮ ᱠᱷᱟᱱ ᱟᱨ ᱢᱤᱫᱴᱮᱡ ᱠᱩᱠᱞᱤ, ᱡᱟᱦᱟᱸ ᱫᱚ ᱦᱩᱭᱩᱜ ᱠᱟᱱᱟ, ᱟᱹᱫᱤᱵᱟᱹᱥᱤ ᱠᱚᱣᱟᱜ ᱡᱟᱦᱟᱸ ᱠᱷᱳᱵ ᱦᱮᱱᱟᱜᱼᱟ, ᱡᱟᱦᱟᱸ ᱫᱚ ᱦᱟᱞᱮ ᱜᱮ ᱩᱰᱩᱠ ᱮᱱᱟ, ᱡᱟᱦᱟᱸ ᱫᱚ ᱯᱩᱞᱤᱥ ᱪᱟᱹᱠᱨᱤ ᱨᱮᱱᱟᱜ ᱧᱮᱞᱚᱜ ᱠᱟᱱᱟ, ᱡᱟᱦᱟᱸ ᱫᱚ ᱵᱷᱩᱲᱤ ᱵᱷᱩᱲᱤ ᱪᱷᱟᱹᱛᱤᱠ ᱡᱟᱹᱛᱤ ᱠᱚ ᱵᱚᱞᱚ ᱟᱠᱟᱱᱟ, ᱦᱚᱸᱜᱼᱚ ᱱᱟ ᱠᱚ ᱡᱟᱦᱟᱸ ᱫᱚ ᱯᱷᱮᱠ ST ᱠᱚᱠᱚ ᱞᱟᱹᱭᱟ, ᱟᱢ ᱱᱚᱣᱟ ᱠᱚ ᱠᱟᱛᱷᱟ ᱠᱤᱢ ᱨᱟᱠᱟᱵᱟ ᱵᱤᱫᱷᱟᱱ ᱥᱚᱵᱷᱟ ᱨᱮ? ᱚᱵᱚᱥᱥᱳᱭ, ᱠᱟᱨᱚᱱ ᱱᱤᱭᱟᱹ ᱡᱟᱦᱟᱸ ᱯᱷᱮᱠ ST, ᱱᱤᱭᱟᱹ ᱥᱚᱢᱚᱥᱥᱟ ᱫᱚ ᱠᱤᱱᱛᱩ ᱟᱹᱰᱤ ᱡᱚᱴᱤᱞ ᱥᱚᱢᱚᱥᱥᱟ, ᱮᱵᱚᱝ ᱤᱧᱟᱹᱜ ᱦᱚᱸ ᱱᱤᱭᱟᱹ ᱢᱚᱱᱮ ᱦᱩᱭᱩᱜᱼᱟ ᱡᱮ ᱮᱢᱚᱱ ᱢᱤᱫᱴᱟᱝ ᱱᱤᱭᱟᱹ ᱥᱚᱢᱚᱥᱥᱟ ᱮᱵᱚᱝ ᱮᱢᱚᱱ ᱢᱤᱫᱴᱟᱝ ᱡᱟᱞ ᱞᱮᱠᱟ ᱱᱤᱭᱟᱹ ᱤᱭᱟᱹᱣ ᱠᱟᱱᱟ, ᱯᱟᱥᱱᱟᱣ ᱠᱟᱱᱟ᱾ ᱠᱟᱹᱢᱤ ᱫᱚ ᱚᱵᱚᱥᱥᱳᱭ ᱯᱨᱚᱭᱳᱡᱚᱱ ᱢᱮᱱᱟᱜᱼᱟ, ᱵᱤᱫᱷᱟᱱ ᱥᱚᱵᱷᱟ ᱨᱮᱦᱚᱸ ᱞᱟᱹᱭ ᱦᱩᱭᱩᱜᱼᱟ, ᱟᱨ ᱟᱵᱚᱣᱟᱜ ᱟᱹᱫᱤᱵᱟᱹᱥᱤ ᱡᱟᱦᱟᱸ ᱥᱚᱝᱜᱚᱴᱷᱚᱱ ᱠᱚ ᱢᱮᱱᱟᱜᱼᱟ, ᱟᱹᱰᱤ ᱵᱷᱟᱹᱜᱤ ᱠᱚ ᱠᱟᱹᱢᱤᱭᱮᱫᱟ ᱱᱤᱭᱟᱹ ᱠᱚ ᱟᱛᱮ᱾ ᱮᱵᱚᱝ ᱢᱮᱱ ᱜᱟᱱᱚᱜᱼᱟ, ᱢᱤᱫ ᱞᱟᱛᱟᱨ ᱛᱮ ᱢᱤᱫᱴᱟᱝ ᱯᱨᱚᱛᱤᱵᱟᱫ ᱪᱟᱞᱟᱜ ᱠᱟᱱᱟ᱾ ᱤᱧ ᱦᱚᱸ ᱩᱱᱠᱩ ᱥᱟᱶ ᱢᱤᱱᱟᱹᱧᱟ᱾ ᱟᱹᱫᱤᱵᱟᱹᱥᱤ ᱠᱚᱣᱟᱜ ᱡᱟᱦᱟᱸ ᱫᱚ ᱢᱟᱪᱮᱫ ᱠᱚ ᱡᱟᱦᱟᱸ ᱠᱚ ᱢᱮᱱᱟᱜ ᱠᱚᱣᱟ, ᱡᱟᱦᱟᱸ ᱠᱚ ᱮᱠᱷᱚᱱ ᱯᱚᱨᱡᱚᱱᱛᱚ ᱢᱟᱪᱮᱫ, ᱡᱟᱦᱟᱸ ᱥᱟᱱᱛᱟᱲᱤ ᱢᱟᱪᱮᱫ ᱠᱚ ᱮᱠᱷᱚᱱ ᱯᱚᱨᱡᱚᱱᱛᱚ ᱵᱳᱨᱰ ᱵᱟᱝ ᱜᱚᱴᱷᱚᱱ ᱠᱟᱱᱟ, ᱡᱟᱦᱟᱸ ᱫᱚ ᱱᱤᱛᱚᱜ ᱡᱟᱦᱟᱸ ᱪᱤᱠᱤ ᱵᱷᱟᱨᱥᱮᱱ ᱛᱮ ᱡᱟᱦᱟᱸ ᱠᱚᱠᱚ ᱯᱟᱲᱦᱟᱜ ᱠᱟᱱᱟ, ᱴᱷᱤᱠ ᱢᱚᱛᱚ ᱯᱩᱛᱷᱤ ᱯᱟᱛᱷᱟᱢ ᱥᱮ ᱴᱷᱤᱠ ᱢᱚᱛᱚ ᱚᱞᱚᱜ ᱦᱚᱸ ᱵᱟᱠᱚ ᱧᱟᱢ ᱮᱫᱟ᱾ ᱱᱩᱠᱩ ᱦᱟᱯᱮᱱ ᱫᱤᱱ ᱨᱮ ᱚᱠᱟ ᱞᱮᱠᱟ ᱵᱷᱟᱵᱽᱛᱮᱢ ᱠᱚᱭᱚᱜ ᱟᱠᱚᱣᱟᱢ? ᱱᱤᱭᱟᱹ ᱫᱚ ᱤᱧᱟᱹᱜ ᱢᱚᱱᱮ ᱨᱮᱭᱟᱜ ᱜᱮ ᱤᱪᱪᱷᱟᱹ, ᱡᱟᱦᱟᱸ ᱟᱢᱮᱢ ᱠᱩᱠᱞᱤ ᱨᱮᱢ ᱫᱚᱦᱚ ᱠᱮᱫᱟ᱾ ᱡᱷᱚᱛᱚ ᱠᱷᱚᱱ ᱯᱳᱭᱞᱳ ᱡᱟᱦᱟᱸ ᱢᱚᱱᱮ ᱦᱩᱭ ᱠᱟᱱ ᱛᱤᱧᱟᱹ ᱡᱮ ᱢᱤᱫᱴᱟᱝ ᱵᱳᱨᱰ ᱯᱨᱚᱭᱳᱡᱚᱱ ᱟᱞᱟᱫᱟ ᱠᱟᱨᱛᱮ, ᱡᱮ ᱡᱟᱦᱟᱸ ᱨᱮᱫᱚ ᱟᱵᱚᱣᱟᱜ ᱥᱤᱠᱠᱷᱟ ᱮᱵᱚᱝ ᱟᱵᱚᱣᱟᱜ ᱥᱮᱪᱮᱫ ᱟᱛᱮᱫ ᱜᱮ ᱡᱟᱦᱟᱸ ᱨᱮ ᱟᱞᱳᱪᱚᱱᱟ ᱦᱩᱭᱩᱜᱼᱟ, ᱟᱵᱚᱣᱟᱜ ᱥᱟᱱᱟᱢᱟᱜ ᱠᱚ, ᱢᱟᱱᱮ ᱮᱠᱫᱚᱢ ᱥᱮᱪᱮᱫ ᱵᱟᱠᱷᱨᱟ ᱜᱮ ᱚᱱᱟ ᱵᱳᱨᱰ ᱛᱟᱦᱮᱱᱟ᱾ ᱚᱱᱟ ᱤᱪᱪᱷᱟᱹ ᱫᱚ, ᱚᱱᱟ ᱟᱸᱥ ᱫᱚ ᱤᱧᱟᱹᱜ ᱦᱚᱸ ᱢᱮᱱᱟᱜᱼᱟ᱾ ᱚᱱᱟ ᱚᱵᱚᱥᱥᱳᱭ ᱤᱧ ᱦᱟᱯᱮᱱ ᱫᱤᱱ ᱨᱮ ᱚᱸᱰᱮ ᱞᱟᱹᱭᱟᱹᱧ᱾ ᱵᱤᱫᱷᱟᱱ ᱥᱚᱵᱷᱟ ᱨᱮ ᱱᱩᱱᱟᱹᱜ ᱫᱤᱱ, ᱡᱟᱦᱟᱸ ᱫᱚ 15 ᱵᱚᱪᱷᱚᱨ ᱱᱤᱛᱚᱜ ᱥᱟᱥᱚᱠ ᱫᱚᱞ ᱠᱚ ᱛᱟᱦᱮᱸ ᱠᱟᱱᱟ ᱱᱚᱣᱟ ᱮᱞᱟᱠᱟ ᱨᱮ, ᱠᱤᱱᱛᱩ ᱟᱹᱰᱤ ᱟᱭᱢᱟ ᱜᱮ ᱥᱟᱱᱛᱟᱲ ᱠᱚ ᱛᱟᱦᱮᱸ ᱠᱟᱱᱟ, ᱡᱟᱦᱟᱸ ᱫᱚ ᱵᱤᱫᱷᱟᱱ ᱥᱚᱵᱷᱟ ᱨᱮ ᱞᱟᱹᱭ ᱠᱟᱜ ᱨᱮᱦᱚᱸ ᱠᱚ ᱠᱤᱪᱷᱩ ᱠᱤᱪᱷᱩ, ᱮᱠᱷᱚᱱ ᱯᱚᱨᱡᱚᱱᱛᱚ ᱵᱳᱨᱰ ᱵᱟᱝ ᱠᱚᱨᱟᱣ ᱠᱟᱱᱟ᱾ ᱦᱟᱯᱮᱱ ᱫᱤᱱ ᱨᱮᱦᱚᱸ ᱯᱟᱪᱮᱫ ᱱᱤᱝᱠᱟᱹ ᱦᱩᱭᱩᱜ? ᱮᱠᱷᱚᱱ ᱚᱱᱟ ᱛᱚ ᱚᱱᱠᱟ ᱵᱷᱟᱵᱮ ᱫᱚ ᱵᱟᱝ ᱢᱮᱱ ᱜᱟᱱᱚᱜᱼᱟ᱾ ᱧᱮᱞ ᱦᱩᱭᱩᱜᱼᱟ ᱡᱮ ᱪᱮᱫ ᱦᱚᱛᱮᱡ ᱛᱮ ᱵᱟᱝ ᱦᱩᱭ ᱠᱟᱱᱟ, ᱚᱠᱟᱨᱮ ᱥᱚᱢᱚᱥᱥᱟ ᱦᱮᱱᱟᱜᱼᱟ, ᱛᱤᱱᱟᱹᱜ ᱜᱟᱱ ᱪᱮᱫ ᱞᱮᱠᱟ ᱯᱨᱚᱭᱳᱡᱚᱱᱤᱭᱚᱛᱟ ᱯᱟᱪᱷᱮᱫ ᱵᱟᱠᱚ ᱟᱹᱭᱠᱟᱹᱣ ᱠᱟᱜ, ᱚᱱᱟ ᱯᱨᱚᱭᱳᱡᱚᱱᱤᱭᱚᱛᱟ ᱡᱮ ᱢᱮᱱᱟᱜᱼᱟ ᱱᱤᱭᱟᱹ ᱟᱞᱟᱫᱟ ᱵᱳᱨᱰ ᱨᱮᱭᱟᱜ, ᱚᱱᱟ ᱯᱨᱚᱭᱳᱡᱚᱱᱤᱭᱚᱛᱟ ᱟᱠᱚ ᱥᱟᱢᱟᱝ ᱨᱮ ᱤᱧ ᱥᱮᱭ ᱨᱚᱠᱚᱢ ᱵᱷᱟᱵᱮ ᱥᱚᱫᱚᱨ ᱨᱮᱭᱟᱜ ᱤᱧ ᱪᱮᱥᱴᱟᱭᱟ ᱡᱟᱛᱮ ᱦᱩᱭᱩᱜ ᱢᱟ᱾ ᱡᱚᱝᱜᱚᱞ ᱢᱚᱦᱚᱞ ᱨᱮ ᱛᱤᱱᱟᱹᱜ ᱜᱟᱱ ᱱᱚᱣᱟ ᱠᱚ ᱮᱞᱟᱠᱟ ᱨᱮ, ᱢᱟᱱᱮ ᱟᱢᱟᱜ ᱮᱞᱟᱠᱟ ᱨᱮ ᱯᱷᱤᱞᱰ ᱥᱮ ᱫᱟᱬᱟ ᱠᱟᱛᱮ ᱵᱷᱳᱴ ᱨᱮᱢ ᱫᱟᱲᱮᱭᱟᱜ ᱟᱢ, ᱛᱤᱱᱟᱹᱜ ᱮᱢ ᱟᱥᱟ ᱨᱮ ᱦᱮᱱᱟᱜ ᱢᱮᱭᱟ? ᱢᱩᱪᱟᱹᱫ ᱠᱚᱥᱪᱮᱱ᱾ ᱟᱥᱟ ᱫᱚ ᱚᱵᱚᱥᱥᱳᱭ ᱢᱮᱱᱟᱜᱼᱟ ᱡᱮ ᱱᱚᱰᱮ ᱡᱚᱝᱜᱚᱞ ᱢᱚᱦᱚᱞ ᱨᱮ ᱡᱟᱦᱟᱸ ᱚᱫᱷᱤᱵᱟᱥᱤ ᱵᱨᱤᱱᱫᱚ ᱠᱚ ᱢᱮᱱᱟᱜ ᱠᱚᱣᱟ, ᱟᱵᱚ ᱥᱮ ᱵᱟᱥᱤᱱᱫᱟ ᱡᱟᱦᱟᱸᱭ ᱢᱮᱱᱟᱜ ᱠᱚᱣᱟ, ᱱᱤᱥᱪᱳᱭ ᱤᱧ ᱯᱟᱥ ᱨᱮᱠᱚ ᱛᱟᱦᱮᱱᱟ ᱟᱨ ᱠᱟᱹᱢᱤ ᱨᱮᱭᱟᱜ ᱥᱩᱡᱳᱜᱽ ᱠᱚ ᱤᱢᱟᱹᱧᱟ᱾ ᱠᱟᱨᱚᱱ ᱱᱤᱭᱟᱹ ᱚᱧᱪᱚᱞ ᱨᱮᱭᱟᱜ ᱡᱩᱫᱤ ᱩᱱᱱᱚᱭᱚᱱ ᱫᱟᱲᱮᱭᱟᱜ ᱤᱧ, ᱡᱩᱫᱤ ᱩᱱᱱᱚᱛᱤ ᱨᱮ ᱠᱟᱹᱴᱤᱡ ᱨᱮᱦᱚᱸ ᱞᱟᱦᱟ ᱤᱫᱤ ᱫᱟᱲᱮᱭᱟᱜ ᱟᱹᱧ ᱱᱤᱭᱟᱹ ᱨᱟᱱᱤᱵᱟᱸᱫᱷ ᱵᱤᱫᱷᱟᱱ ᱥᱚᱵᱷᱟ, ᱛᱟᱦᱞᱮ ᱚᱱᱟ ᱫᱚ ᱤᱧᱟᱹᱜ ᱜᱮ ᱢᱮᱱ ᱜᱟᱱᱚᱜᱼᱟ ᱩᱱᱱᱚᱛᱤ᱾ ᱡᱟᱦᱟᱸ ᱫᱚ ᱧᱮᱞᱚᱜ ᱠᱟᱱᱟ, ᱨᱟᱡᱽᱡᱚ ᱥᱚᱨᱠᱟᱨ ᱡᱟᱦᱟᱸ ᱟᱹᱫᱤᱵᱟᱹᱥᱤ ᱪᱮᱛᱟᱱ ᱨᱮ ᱟᱹᱰᱤ ᱩᱛᱟᱹᱨ ᱟᱥᱥᱟᱥ ᱮᱢ ᱞᱮᱫᱟᱭ, ᱛᱚᱵᱮ ᱠᱷᱟᱱ ᱩᱱᱠᱩ ᱟᱥᱥᱟᱥ ᱵᱟᱝ ᱯᱩᱨᱟᱹᱣ ᱠᱟᱱᱟ᱾ ᱱᱚᱣᱟ ᱟᱥᱥᱟᱥ ᱛᱤᱱᱟᱹᱜ ᱜᱟᱱᱮᱢ ᱯᱩᱨᱚᱱᱟᱢ? ᱢᱟᱱᱚᱱᱤᱭᱟ ᱢᱩᱠᱠᱷᱚᱢᱚᱱᱛᱨᱤ ᱢᱚᱢᱚᱛᱟ ᱵᱚᱱᱫᱳᱯᱟᱫᱽᱫᱷᱟᱭ ᱟᱭᱟᱜ ᱚᱱᱛᱚᱨᱜᱚᱛᱚ ᱟᱹᱰᱤᱜᱟᱱ ᱥᱠᱤᱢ ᱢᱮᱱ ᱜᱟᱱᱚᱜᱼᱟ ᱟᱵᱚᱣᱟᱜ ᱱᱚᱰᱮ ᱪᱟᱹᱞᱩ ᱢᱮᱱᱟᱜᱼᱟ, ᱥᱚᱨᱠᱟᱨᱤ ᱡᱟᱦᱟᱸ ᱥᱠᱤᱢ ᱠᱚ᱾ ᱟᱫᱚ ᱧᱮᱞ ᱦᱩᱭᱩᱜᱼᱟ ᱡᱮ ᱚᱱᱟ ᱥᱠᱤᱢ ᱚᱠᱟᱨᱮ ᱚᱥᱩᱵᱤᱫᱷᱟ ᱦᱩᱭᱩᱜ ᱠᱟᱱᱟ, ᱡᱟᱦᱟᱸ ᱯᱟᱪᱷᱮ ᱠᱟᱜᱚᱡᱽ ᱯᱚᱛᱨᱚ ᱦᱩᱭ ᱫᱟᱲᱮᱭᱟᱜᱼᱟ᱾ ᱡᱮᱢᱚᱱ ᱢᱤᱫᱴᱟᱝ ᱚᱥᱩᱵᱤᱫᱷᱟ ᱤᱧ ᱥᱟᱢᱟᱝ ᱨᱮ ᱦᱮᱡ ᱟᱠᱟᱱᱟ, ᱚᱱᱟ ᱫᱚ ᱦᱩᱭᱩᱜ ᱠᱟᱱᱟ ᱡᱮ ᱡᱮᱢᱚᱱ ᱵᱚᱭᱚᱥᱠᱚ ᱵᱷᱟᱛᱟ ᱡᱟᱦᱟᱸ ᱠᱚ ᱞᱟᱹᱭᱫᱟ, ᱟᱹᱰᱤᱜᱟᱱ ᱢᱮᱱ ᱜᱟᱱᱚᱜᱼᱟ ᱟᱵᱚᱨᱮᱱ ᱟᱹᱫᱤᱵᱟᱹᱥᱤ ᱦᱚᱲᱟᱜ ᱚᱱᱟ ST certificate ᱦᱚᱭᱛᱳ ᱵᱟᱹᱱᱩᱜᱼᱟ, ᱥᱮ ᱚᱱᱟ ᱰᱚᱠᱩᱢᱮᱱᱴᱥ ᱵᱟᱝ ᱯᱷᱤᱞᱟᱯ ᱫᱟᱲᱮᱭᱟᱜ ᱠᱟᱱᱟ ᱠᱚ, ᱚᱱᱟ ᱠᱷᱟᱹᱛᱤᱨ ᱚᱱᱟ ᱥᱠᱤᱢ ᱡᱮᱢᱚᱱ ᱵᱟᱠᱚ ᱧᱟᱢᱮᱜᱼᱟ᱾ ᱯᱟᱪᱷᱮ ᱚᱱᱠᱟᱜᱮ ᱟᱨᱚ ᱮᱴᱟᱜ ᱡᱟᱦᱟᱸ ᱥᱠᱤᱢ ᱠᱚ ᱢᱮᱱᱟᱜᱼᱟ, ᱚᱱᱟᱨᱮ ᱚᱱᱟ ᱚᱥᱩᱵᱤᱫᱷᱟ ᱦᱩᱭᱩᱜ ᱠᱟᱱᱟ᱾ ᱛᱟᱦᱞᱮ ᱤᱧᱟᱹᱜ ᱩᱫᱽᱫᱮᱥᱥᱚ ᱦᱩᱭᱩᱜ ᱠᱟᱱᱟ ᱡᱮ ᱯᱨᱚᱛᱷᱚᱢ ᱨᱮᱜᱮ ᱡᱟᱦᱟᱸ ᱧᱮᱞ ᱡᱮ ᱟᱵᱚ ᱟᱹᱫᱤᱵᱟᱹᱥᱤ ᱦᱚᱲ ᱥᱮ ᱟᱵᱚ ᱟᱹᱫᱤᱵᱟᱹᱥᱤ ᱪᱷᱟᱲᱟ ᱦᱚᱸ ᱱᱚᱰᱮ ᱡᱟᱦᱟᱸ ᱡᱚᱝᱜᱚᱞ ᱢᱚᱦᱚᱞ ᱨᱮᱱ ᱮᱴᱟᱜ ᱚᱫᱷᱤᱵᱟᱥᱤ ᱦᱚᱸ ᱡᱟᱦᱟᱸᱭ ᱢᱮᱱᱟᱜ ᱠᱚᱣᱟ, ᱩᱱᱠᱩᱣᱟᱜ ᱠᱟᱜᱚᱡᱽ ᱯᱚᱛᱨᱚ ᱨᱮ ᱚᱠᱟ ᱚᱥᱩᱵᱤᱫᱷᱟ ᱦᱩᱭᱩᱜ ᱠᱟᱱᱟ, ᱪᱮᱫᱟᱜ ᱵᱟᱠᱚ ᱧᱟᱢ ᱮᱫᱟ ᱚᱱᱟ ᱥᱠᱤᱢ? ᱠᱟᱨᱚᱱ ᱟᱹᱰᱤ ᱜᱟᱱ ᱥᱠᱤᱢ ᱫᱚ ᱪᱟᱹᱞᱩ ᱢᱮᱱᱟᱜᱼᱟ᱾ ᱢᱮᱱ ᱜᱟᱱᱚᱜᱼᱟ ᱡᱮᱢᱚᱱ ᱠᱚᱱᱱᱟᱥᱨᱤ ᱢᱮᱱᱟᱜᱼᱟ ᱥᱮ ᱞᱚᱠᱠᱷᱤ ᱵᱷᱟᱱᱰᱟᱨ ᱢᱮᱱᱟᱜᱼᱟ᱾ 22ᱴᱤ ᱯᱨᱚᱠᱚᱞᱯᱚ᱾ ᱦᱮᱸ, 22ᱴᱤ ᱯᱨᱚᱠᱚᱞᱯᱚ ᱢᱮᱱᱟᱜ ᱛᱟᱭᱟ᱾ ᱚᱱᱟ ᱯᱨᱚᱠᱚᱞᱯᱚ ᱠᱚ ᱡᱮᱢᱚᱱ ᱴᱷᱤᱠ ᱵᱷᱟᱵ ᱢᱚᱛᱚ ᱟᱨᱠᱤ ᱥᱟᱱᱟᱢ ᱴᱷᱮᱱ ᱥᱮᱴᱮᱨᱚᱜ ᱢᱟ, ᱚᱱᱟ ᱨᱮᱭᱟᱜ ᱤᱧᱟᱹᱜ ᱪᱮᱥᱴᱟ ᱛᱟᱦᱮᱱᱟ᱾ ᱛᱚᱵᱮ ᱠᱷᱟᱱ ᱡᱟᱦᱟᱸ ᱧᱮᱞᱚᱜ ᱠᱟᱱᱟ, ᱟᱹᱫᱤᱵᱟᱹᱥᱤ ᱪᱮᱛᱟᱱ ᱨᱮ ᱫᱟᱭᱟ ᱫᱚᱨᱚᱫ ᱢᱮᱱᱟᱜ ᱛᱟᱭᱟ, ᱟᱹᱫᱤᱵᱟᱹᱥᱤ ᱪᱮᱛᱟᱱ ᱨᱮ ᱡᱟᱦᱟᱱᱟᱜ ᱠᱟᱹᱢᱤ ᱠᱚ ᱟᱱᱟᱴ ᱢᱮᱱᱟᱜᱼᱟ ᱥᱮ ᱟᱴᱚᱠ ᱢᱮᱱᱟᱜᱼᱟ, ᱚᱱᱟ ᱥᱟᱱᱟᱢᱟᱜ ᱠᱟᱹᱢᱤ ᱥᱚᱞᱦᱮ ᱨᱮᱱᱟᱜ ᱮ ᱞᱟᱹᱭ ᱦᱚᱪᱚᱭᱮᱫᱟ, ᱡᱟᱦᱟᱸ ᱫᱚ ᱛᱚᱱᱩᱥᱨᱤ ᱦᱟᱸᱥᱫᱟ ᱨᱟᱱᱤᱵᱟᱸᱫᱷ ᱵᱤᱫᱷᱟᱱ ᱥᱚᱵᱷᱟ 249 ᱠᱷᱚᱱᱟᱜ ᱞᱟᱲᱟᱜ ᱠᱟᱱᱟ ᱱᱤᱭᱟᱹ ᱵᱟᱨ᱾ ᱤᱧ ᱜᱮ ᱵᱟᱸᱠᱩᱲᱟ ᱡᱮᱞᱟ ᱠᱷᱚᱱᱟᱜ ᱨᱟᱱᱤᱵᱟᱸᱫᱷ ᱥᱤᱫᱩ ᱢᱟᱱᱰᱤ, ᱴᱨᱟᱭᱤᱵᱽ ᱴᱤᱵᱷᱤ᱾